ᱯᱚᱪᱷᱤᱢ ᱵᱟᱝᱞᱟ ᱯᱚᱱᱚᱛ ᱨᱮ ᱡᱮᱞᱮᱠᱟ ᱵᱷᱟᱵᱽᱛᱮ ᱵᱷᱩᱣᱟᱹ ᱮᱥᱴᱤ ᱥᱟᱨᱴᱤᱯᱷᱤᱠᱮᱴ ᱨᱮᱭᱟᱜ ᱠᱟᱨᱵᱟᱨ ᱮᱦᱚᱵ ᱟᱠᱟᱱᱟ, ᱟᱥᱚᱞ ᱟᱹᱫᱤᱵᱟᱹᱥᱤ ᱠᱚᱫᱚ ᱥᱟᱱᱟᱢ ᱞᱮᱠᱟᱱ ᱨᱟᱠᱷᱟ ᱡᱷᱩᱲ ᱠᱷᱚᱱᱟᱜ ᱠᱚ ᱪᱷᱩᱰᱟᱹᱨᱚᱜ ᱠᱟᱱᱟ᱾ ᱚᱞᱚᱜ ᱯᱟᱲᱦᱟᱣ ᱠᱷᱚᱱ ᱮᱦᱚᱵ ᱠᱟᱛᱮ ᱪᱟᱹᱠᱨᱤ ᱵᱟᱹᱠᱨᱤ ᱥᱟᱱᱟᱢᱟᱜ ᱨᱮᱜᱮ ᱟᱹᱫᱤᱵᱟᱹᱥᱤ ᱠᱚᱫᱚ ᱠᱚ ᱮᱲᱮ ᱵᱷᱩᱲᱩᱡ ᱦᱚᱪᱚᱜ ᱠᱟᱱᱟ᱾ ᱵᱷᱩᱣᱟᱹ ᱮᱥᱴᱤ ᱥᱟᱨᱴᱤᱯᱷᱤᱠᱮᱴ ᱴᱮᱠᱟᱣ ᱫᱟᱨᱟᱢ ᱞᱟᱹᱜᱤᱫ ᱥᱟᱨᱟ ᱜᱷᱟᱹᱲᱤ ᱜᱮᱭ ᱦᱩᱞᱥᱟᱹᱭ ᱟᱹᱜᱩᱭᱮᱫᱟ West Bengal Scheduled Tribe Welfare Association᱾ ᱱᱮᱥ ᱢᱮᱱᱫᱚ 2022 ᱥᱟᱞᱮ ᱨᱮᱭᱟᱜ 19 ᱟᱨ 20 ᱢᱟᱨᱪ ᱥᱚᱝᱜᱚᱴᱷᱚᱱ ᱨᱮᱭᱟᱜ ᱥᱮᱨᱢᱟ ᱯᱩᱨᱟᱹᱣ ᱢᱤᱫᱩᱱ ᱠᱚ ᱫᱚᱦᱚ ᱟᱠᱟᱫᱟ ᱫᱩᱨᱜᱟᱯᱩᱨ ᱥᱴᱤᱞ ᱴᱟᱣᱩᱱᱥᱤᱯ ᱨᱮ᱾ ᱚᱸᱰᱮ ᱥᱮᱞᱮᱫᱚᱜ ᱞᱟᱹᱜᱤᱫ ᱥᱟᱱᱟᱢ ᱠᱚᱭ ᱫᱩ ᱫᱮᱞᱟᱣ ᱟᱠᱟᱫ ᱠᱚᱣᱟ ᱥᱚᱢᱤᱛᱤ ᱨᱮᱱ ᱯᱟᱨᱥᱮᱛ ᱢᱟᱱᱚᱛᱟᱱ ᱵᱟᱞᱚᱠᱨᱟᱢ ᱥᱚᱨᱮᱱ᱾ ᱪᱚᱞᱚ ᱮᱱᱠᱷᱟᱱ ᱩᱱᱤᱭᱟᱜ ᱢᱚᱪᱟ ᱠᱷᱚᱱ ᱜᱮ ᱱᱚᱣᱟ ᱞᱟᱹᱭᱛᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱢᱟᱱᱚᱛᱟᱱ ᱫᱤᱥᱚᱢ ᱯᱮᱲᱟ ᱠᱚ, ᱥᱟᱱᱟᱢ ᱠᱚᱜᱮ ᱡᱚᱦᱟᱨ᱾ ᱛᱮᱦᱮᱧ ᱯᱟᱞᱮᱫ ᱥᱟᱱᱟᱢ ᱠᱚᱜᱮ ᱵᱟᱲᱟᱭ ᱛᱤᱭᱳᱜ ᱟᱠᱟᱫ ᱛᱟᱵᱚᱱᱟ, ᱯᱚᱪᱷᱤᱢ ᱵᱟᱝᱞᱟ ᱨᱮᱱ ᱟᱹᱫᱤᱵᱟᱹᱥᱤ ᱴᱷᱮᱱ ᱢᱤᱫᱴᱟᱝ ᱟᱹᱰᱤ ᱢᱟᱨᱟᱝ ᱢᱩᱦᱤᱢ ᱚᱠᱛᱚ ᱥᱮᱴᱮᱨ ᱟᱠᱟᱱᱟ᱾ ᱥᱳᱥᱟᱞ ᱢᱤᱰᱤᱭᱟ ᱛᱟᱞᱟ ᱛᱮᱵᱚᱱ ᱵᱟᱲᱟᱭ ᱧᱟᱢᱮᱫ ᱜᱮᱭᱟ, ᱛᱮᱦᱮᱧ ᱯᱚᱪᱷᱤᱢ ᱵᱟᱝᱞᱟ ᱨᱮ ᱡᱟᱦᱟᱸ ᱛᱤᱱᱟᱹᱜ ᱥᱚᱨᱠᱟᱨᱤ ᱪᱟᱹᱠᱨᱤ ᱞᱟᱹᱜᱤᱫ ᱵᱤᱱᱤᱰ ᱠᱚ ᱦᱩᱭᱩᱜ ᱠᱟᱱᱟ ᱥᱮ ᱠᱚᱞᱮᱡᱽ ᱠᱚᱨᱮᱱᱟᱜ ᱵᱤᱱᱤᱰ ᱠᱚ ᱦᱩᱭᱩᱜ ᱠᱟᱱᱟ, ᱚᱱᱟ ᱡᱟᱭᱜᱟ ᱨᱮ ᱟᱹᱫᱤᱵᱟᱹᱥᱤ ᱠᱚ ᱞᱟᱹᱜᱤᱫ ᱡᱟᱦᱟᱸ ᱡᱩᱲᱩ ᱫᱚᱦᱚ ᱥᱮ ᱡᱟᱦᱟᱸ ᱴᱷᱟᱶ ᱨᱟᱠᱷᱟ ᱫᱚᱦᱚ ᱢᱮᱱᱟᱜᱼᱟ, ᱚᱱᱟ ᱴᱷᱟᱶ ᱨᱮᱫᱚ ᱮᱠᱷᱮᱱ ᱪᱷᱟᱹᱛᱤᱠ ᱠᱚᱜᱮ ᱠᱚ ᱵᱟᱪᱷᱱᱟᱜ ᱠᱟᱱᱟ ᱥᱮ ᱱᱩᱠᱩ ᱵᱷᱩᱣᱟᱹ ᱟᱹᱫᱤᱵᱟᱹᱥᱤ ᱜᱮᱠᱚ ᱵᱟᱪᱷᱱᱟᱜ ᱠᱟᱱᱟ᱾ ᱟᱨ ᱟᱵᱚ ᱱᱚᱰᱮᱱ ᱠᱚ ᱡᱟᱦᱟᱸ ᱚᱨᱤᱡᱤᱱᱟᱞ ᱟᱹᱫᱤᱵᱟᱹᱥᱤ ᱠᱟᱱᱟ ᱵᱚᱱ, ᱥᱟᱱᱛᱟᱲ, ᱢᱟᱦᱞᱮ, ᱢᱩᱸᱰᱟᱹ, ᱞᱟᱲᱠᱟ, ᱠᱷᱟᱲᱭᱟ, ᱟᱵᱚ ᱫᱚ ᱡᱚᱛᱚ ᱵᱚᱱ ᱯᱷᱟᱹᱲᱩᱜ ᱠᱟᱱᱟ᱾ ᱱᱚᱝᱠᱟ ᱜᱮ ᱡᱩᱫᱤ ᱪᱟᱞᱟᱣ ᱤᱫᱤᱜᱼᱟ, ᱮᱱᱠᱷᱟᱱ ᱛᱟᱭᱚᱢ ᱫᱟᱨᱟᱢ ᱛᱮᱫᱚ ᱟᱹᱫᱤᱵᱟᱹᱥᱤ ᱧᱩᱛᱩᱢ ᱨᱮ ᱥᱩᱫᱷᱩ ᱨᱤᱡᱟᱨᱵᱷᱮᱥᱚᱱ ᱜᱮ ᱛᱟᱦᱮᱱᱟ, ᱧᱩᱛᱩᱢ ᱨᱮᱜᱮ ᱨᱤᱡᱟᱨᱵᱷᱮᱥᱚᱱ ᱛᱟᱦᱮᱱᱟ, ᱟᱨ ᱱᱚᱣᱟ ᱨᱤᱡᱟᱨᱵᱷᱮᱥᱚᱱ ᱨᱮᱱᱟᱜ ᱯᱷᱮᱥᱤᱞᱤᱴᱤ ᱫᱚ ᱥᱟᱱᱟᱢ ᱱᱩᱠᱩ ᱵᱷᱩᱣᱟᱹ ᱟᱹᱫᱤᱵᱟᱹᱥᱤ ᱠᱚ ᱮᱱᱡᱚᱭᱟ᱾ ᱚᱱᱟᱛᱮ ᱵᱚᱭᱦᱟ ᱠᱚ, ᱥᱟᱱᱟᱢ ᱠᱚᱴᱷᱮᱱ ᱤᱧ ᱱᱮᱦᱚᱨᱚᱜ ᱠᱟᱱᱟ, ᱫᱮᱞᱟᱝ ᱟᱵᱚ ᱱᱩᱠᱩ ᱵᱷᱩᱣᱟᱹ ᱟᱹᱫᱤᱵᱟᱹᱥᱤ ᱵᱤᱨᱩᱫᱽ ᱛᱮ ᱟᱹᱰᱤ ᱩᱥᱟᱹᱨᱟ ᱡᱟᱸᱜᱮ ᱫᱟᱨᱟᱢ ᱠᱚ ᱦᱩᱭᱩᱜ ᱛᱟᱵᱚᱱᱟ᱾ ᱟᱨ ᱚᱱᱟ ᱫᱤᱥᱟᱹ ᱠᱟᱛᱮ ᱜᱮ ᱛᱮᱦᱮᱧ West Bengal Scheduled Tribe Welfare Association ᱥᱮ ᱯᱚᱥᱪᱤᱢ ᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ ᱞᱟᱹᱲᱦᱟᱹᱭ ᱮ ᱮᱦᱚᱵ ᱟᱠᱟᱫ ᱛᱟᱵᱚᱱᱟ᱾ ᱚᱱᱟ ᱞᱟᱹᱲᱦᱟᱹᱭ ᱨᱮ ᱟᱨᱦᱚᱸ ᱡᱟᱛᱮ ᱱᱟᱯᱟᱭ ᱥᱟᱺᱦᱤᱡ ᱮ ᱞᱟᱹᱲᱦᱟᱹᱭ ᱫᱟᱲᱮᱭᱟᱜ ᱱᱚᱣᱟ ᱮᱥᱳᱥᱤᱭᱮᱥᱚᱱ, ᱚᱱᱟ ᱞᱟᱹᱜᱤᱫ ᱛᱮ ᱟᱵᱚ ᱥᱟᱱᱟᱢ ᱠᱚᱛᱮ ᱩᱱᱤ ᱫᱤᱞ ᱫᱟᱲᱮ ᱵᱚᱱ ᱮᱢᱟᱭ ᱢᱟ, ᱚᱸᱰᱮ ᱥᱚᱦᱮᱫ ᱮᱢ ᱠᱟᱛᱮ ᱟᱨᱦᱚᱸ ᱫᱟᱲᱮ ᱵᱚᱱ ᱪᱟᱞᱟᱭ ᱢᱟ᱾ ᱱᱚᱣᱟ ᱠᱚᱨᱮᱱᱟᱜ ᱚᱲᱮ ᱚᱲᱯᱟᱛ ᱜᱟᱞᱢᱟᱨᱟᱣ ᱞᱟᱹᱜᱤᱫ ᱫᱟᱨᱟᱭ ᱠᱟᱱ 19-20 ᱢᱟᱨᱪ 2022 ᱫᱩᱨᱜᱟᱯᱩᱨ ᱨᱮᱱᱟᱜ ᱥᱴᱤᱞ ᱴᱟᱣᱩᱱᱥᱤᱯ ᱨᱮ ᱱᱚᱣᱟ ᱮᱥᱳᱥᱤᱭᱮᱥᱚᱱ ᱨᱮᱱᱟᱜ ᱥᱮᱨᱢᱟ ᱯᱩᱨᱟᱹᱣ ᱢᱤᱫᱩᱱ ᱫᱚᱦᱚ ᱦᱩᱭ ᱟᱠᱟᱱᱟ᱾ ᱤᱧ ᱟᱥᱚᱜ ᱠᱟᱹᱱᱟᱹᱧ ᱟᱯᱮ ᱥᱟᱱᱟᱢ ᱠᱚ ᱚᱸᱰᱮ ᱯᱮ ᱥᱚᱦᱮᱫᱚᱜ ᱛᱟᱵᱚᱱᱟ ᱟᱨ ᱚᱱᱟ ᱢᱤᱫᱩᱱ ᱨᱮ ᱥᱚᱦᱚᱨ ᱥᱮᱴᱮᱨᱚᱜ ᱛᱟᱵᱚᱱᱟ ᱯᱮ᱾ ᱚᱸᱰᱮ ᱚᱲᱮ ᱚᱲᱯᱟᱛ ᱡᱚᱛᱚ ᱜᱟᱞᱢᱟᱨᱟᱣ ᱠᱟᱛᱮ ᱟᱵᱚ ᱪᱤᱠᱟᱹᱛᱮ ᱱᱩᱠᱩ ᱵᱷᱩᱣᱟᱹ ᱟᱹᱫᱤᱵᱟᱹᱥᱤ ᱵᱚᱱ ᱡᱟᱸᱜᱮ ᱫᱟᱨᱟᱢ ᱠᱚᱣᱟ, ᱚᱱᱟ ᱨᱮᱱᱟᱜ ᱠᱤᱨᱭᱟᱹ ᱵᱚᱱ ᱦᱟᱛᱟᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱤᱧ ᱫᱚ ᱵᱟᱹᱠᱩᱲᱤᱡ ᱵᱟᱞᱚᱠᱨᱟᱢ ᱥᱚᱨᱮᱱ, ᱥᱚᱵᱷᱟᱯᱚᱛᱤ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ᱾ ᱳᱰᱤᱥᱟ ᱯᱚᱱᱚᱛ ᱨᱮᱭᱟᱜ ᱠᱮᱣᱚᱱᱡᱷᱚᱨ ᱡᱮᱞᱟ ᱜᱷᱟᱥᱤᱯᱩᱨᱟ ᱵᱞᱚᱠ ᱟᱣᱛᱟ ᱨᱮ ᱢᱮᱱᱟᱜ ᱠᱟᱥᱤᱯᱮᱰᱟ ᱟᱛᱳ ᱨᱮ 2025 ᱥᱟᱞᱮ ᱨᱮᱭᱟᱜ ᱢᱤᱥᱚᱱ ᱚᱞᱪᱤᱠᱤ ᱡᱚᱥ ᱨᱮ ᱥᱮᱴᱮᱨᱚᱜ ᱞᱟᱹᱜᱤᱫ ᱛᱮ ᱛᱤᱞᱠᱟᱹ ᱚᱞ ᱤᱛᱩᱱ ᱟᱥᱲᱟ ᱠᱚ ᱡᱷᱤᱡ ᱥᱟᱹᱜᱩᱱ ᱟᱠᱟᱫᱟ᱾ ᱚᱸᱰᱮ ᱵᱟᱝ ᱨᱮᱦᱚᱸ 60 ᱜᱚᱴᱟᱝ ᱜᱤᱫᱟᱹᱨ ᱚᱞᱪᱤᱠᱤ ᱪᱮᱢᱮᱫ ᱞᱟᱹᱜᱤᱫ ᱠᱚ ᱵᱷᱚᱨᱛᱤ ᱟᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱵᱟᱵᱟ, ᱟᱢᱟᱜ ᱪᱮᱫ ᱧᱩᱛᱩᱢ? ᱨᱟᱡᱩ ᱦᱟᱸᱥᱫᱟ᱾ ᱟᱪᱪᱷᱟ, ᱱᱚᱰᱮ ᱚᱞᱪᱤᱠᱤ ᱛᱮᱢ ᱚᱞᱚᱜ ᱠᱟᱱᱟ? ᱦᱳᱭ᱾ ᱵᱟᱲᱟᱭᱟᱢ ᱚᱞᱪᱤᱠᱤ? ᱦᱳᱭ᱾ ᱢᱟᱥᱮ ᱞᱟᱹᱭ ᱢᱮ, ᱰᱟᱠ ᱢᱮ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱲ, ᱮᱱ, ᱮᱲ᱾ ᱚ, ᱚᱴ, ᱚᱵ, ᱚᱵ, ᱚᱸ, ᱚᱦ᱾ ᱟᱨ ᱪᱮᱫ ᱠᱚᱯᱮ ᱪᱮᱫᱚᱜ ᱠᱟᱱᱟ ᱱᱚᱰᱮ? ᱢᱟᱥᱴᱚᱨ ᱪᱮᱫ ᱠᱚᱭ ᱯᱟᱲᱦᱟᱣᱮᱫ ᱯᱮᱭᱟ ᱟᱨ? ᱚᱞ ᱪᱮᱢᱮᱫ, ᱮᱞᱠᱷᱟ, ᱯᱟᱹᱨᱥᱤ ᱯᱚᱦᱟ ᱯᱚᱛᱚᱵ, ᱞᱟᱠᱪᱟᱨ ᱥᱮᱨᱮᱧ᱾ ᱛᱤᱥ ᱠᱷᱚᱱ ᱟᱢ ᱫᱚᱢ ᱦᱤᱡᱩᱜ ᱠᱟᱱᱟ ᱱᱚᱣᱟ ᱥᱠᱩᱞ ᱫᱚ? ᱛᱤᱥ ᱠᱷᱚᱱᱮᱢ ᱦᱤᱡᱩᱜ ᱠᱟᱱᱟ? ᱛᱤᱱᱟᱹᱜ ᱫᱤᱱ ᱦᱩᱭᱱᱟ? ᱥᱮᱯᱴᱮᱢᱵᱚᱨ ᱢᱟᱥᱚ᱾ ᱢᱟᱥᱮ ᱟᱢᱟᱜ ᱧᱩᱛᱩᱢ ᱵᱟᱹᱵᱩ ᱞᱟᱹᱭ ᱢᱮ᱾ ᱤᱧᱟᱹᱜ ᱧᱩᱛᱩᱢ ᱫᱚ ᱥᱩᱨᱮᱱᱫᱨᱚ ᱢᱩᱱᱰᱟ᱾ ᱟᱪᱪᱷᱟ, ᱱᱚᱣᱟ ᱚᱞ ᱤᱛᱩᱱ ᱟᱥᱲᱟ ᱨᱮᱢ ᱚᱞᱚᱜ ᱠᱟᱱᱟ? ᱦᱳᱭ᱾ ᱪᱮᱫ ᱚᱞ ᱤᱛᱩᱱ ᱟᱥᱲᱟ ᱨᱮᱱᱟᱜ ᱧᱩᱛᱩᱢ ᱞᱟᱹᱭ ᱢᱮ? ᱵᱟᱵᱟ ᱛᱤᱞᱠᱟᱹ ᱚᱞ ᱤᱛᱩᱱ ᱟᱥᱲᱟ, ᱠᱟᱹᱥᱤᱵᱮᱲᱟ᱾ ᱟᱪᱪᱷᱟ, ᱪᱮᱫ ᱞᱮᱠᱟ ᱱᱚᱰᱮ ᱠᱚ ᱯᱟᱲᱦᱟᱣᱮᱫ ᱯᱮᱭᱟ? ᱪᱮᱫ ᱪᱮᱫ ᱮᱢ ᱪᱮᱫ ᱠᱮᱫ ᱜᱮᱭᱟ? ᱚᱞᱪᱤᱠᱤ ᱠᱚᱢ ᱪᱮᱫ ᱮᱱᱟ? ᱦᱳᱭ, ᱚᱞᱪᱤᱠᱤ ᱠᱚᱧ ᱪᱮᱫ ᱮᱱᱟ, ᱛᱤᱱᱟᱹᱜ ᱠᱚ ᱪᱮᱫ ᱞᱮᱠᱟ ᱪᱮᱫ ᱮᱱᱟ᱾ ᱟᱨ ᱪᱮᱫ ᱠᱚ, ᱥᱮᱨᱮᱧ ᱠᱚ? ᱦᱳᱭ, ᱥᱮᱨᱮᱧ ᱠᱚᱧ ᱪᱮᱫ ᱮᱱᱟ᱾ ᱟᱨ ᱪᱮᱫ ᱪᱮᱫ ᱠᱚᱠᱚ ᱯᱟᱲᱦᱟᱣᱮᱫ ᱯᱮᱭᱟ, ᱞᱟᱹᱭ ᱧᱚᱜ ᱢᱮᱥᱮ᱾ ᱪᱮᱫ ᱪᱮᱫ ᱠᱟᱛᱷᱟ ᱠᱚᱠᱚ ᱯᱟᱲᱦᱟᱣᱮᱫ ᱯᱮᱭᱟ ᱥᱠᱩᱞ ᱨᱮ? ᱛᱮᱦᱮᱧ ᱪᱮᱫ ᱯᱮ ᱯᱟᱲᱦᱟᱣᱮᱱᱟ? ᱛᱮᱦᱮᱧ ᱫᱚ ᱞᱟᱠᱪᱟᱨ ᱥᱮᱨᱮᱧ ᱟᱨ ᱮᱞᱠᱷᱟ, ᱚᱞ ᱪᱮᱢᱮᱫ ᱟᱨ ᱯᱟᱹᱨᱥᱤ ᱯᱚᱦᱟ ᱯᱚᱛᱚᱵ᱾ ᱢᱮᱱᱟᱜ ᱜᱮᱭᱟ, ᱵᱷᱩᱢᱤᱡᱽ ᱦᱚᱸ ᱢᱮᱱᱟᱜ ᱜᱮᱭᱟ᱾ ᱛᱚ ᱩᱱᱠᱩ ᱫᱚ ᱟᱠᱚᱨᱮᱱ ᱜᱤᱫᱽᱨᱟᱹ ᱟᱠᱚᱣᱟᱜ ᱪᱤᱠᱤᱛᱮ ᱟᱠᱚ ᱞᱮᱠᱟ ᱠᱚ ᱯᱟᱲᱦᱟᱣᱮᱫ ᱠᱚᱣᱟ᱾ ᱡᱮᱦᱮᱛᱩ ᱟᱵᱚ ᱫᱚ ᱥᱟᱱᱛᱟᱲ ᱠᱟᱱᱟ ᱵᱚᱱ, ᱮᱱᱠᱷᱟᱱ ᱟᱵᱚᱣᱟᱜ ᱡᱟᱦᱟᱸ ᱥᱠᱨᱤᱯᱴ ᱢᱮᱱᱟᱜᱼᱟ, ᱚᱞ ᱪᱤᱠᱤ, ᱟᱫᱚ ᱚᱱᱟ ᱚᱞ ᱪᱤᱠᱤ ᱛᱮᱜᱮ ᱵᱚᱱ ᱥᱮᱪᱮᱫᱮᱫ ᱠᱚᱣᱟ᱾ ᱦᱳᱭᱛᱚ, ᱢᱮᱱᱮᱫ ᱱᱚᱣᱟ ᱫᱚ ᱞᱤᱴᱟᱨᱮᱪᱟᱨ ᱞᱮᱠᱟ ᱪᱮᱫ ᱦᱩᱭᱩᱜ ᱠᱟᱱᱟ ᱪᱮ ᱠᱞᱟᱥ ᱵᱟᱭ ᱠᱞᱟᱥ, ᱦᱟᱭᱟᱨ ᱞᱳᱭᱟᱨ ᱪᱮᱫ ᱞᱮᱠᱟ ᱦᱟᱸᱜ? ᱦᱚᱸ, ᱱᱚᱣᱟ ᱫᱚ ᱟᱵᱚ ᱞᱤᱴᱟᱨᱮᱪᱟᱨ ᱞᱮᱠᱟ ᱛᱮᱦᱚᱸ ᱪᱟᱞᱟᱜᱼᱟ, ᱟᱨ ᱱᱚᱰᱮ ᱟᱡᱟᱜ ᱥᱤᱞᱟᱵᱚᱥ ᱞᱮᱠᱟᱛᱮ ᱱᱚᱰᱮ ᱪᱮᱛᱟᱱ ᱵᱟᱭ ᱪᱮᱛᱟᱱ ᱢᱮᱱᱟᱜᱼᱟ, ᱞᱟᱛᱟᱨ ᱠᱷᱚᱱ ᱪᱮᱛᱟᱱ, ᱢᱮᱱᱫᱚ ᱮᱛᱚᱦᱚᱵ ᱨᱮ ᱢᱮᱱᱟᱜᱼᱟ ᱛᱟᱵᱚᱱ ᱦᱟᱸᱜ ᱵᱮᱥᱤᱠ, ᱤᱱᱟᱹ ᱛᱟᱭᱚᱢ ᱱᱟᱦᱟᱜ ᱡᱟᱦᱟᱸ ᱥᱤᱥᱴᱮᱢ ᱛᱟᱭ ᱢᱮᱱᱟᱜᱼᱟ, ᱵᱮᱥᱤᱠ ᱯᱚᱨᱮ ᱮᱰᱵᱷᱟᱱᱥ, ᱱᱚᱝᱠᱟ ᱢᱮᱱᱟᱜᱼᱟ᱾ ᱟᱪᱪᱷᱟ, ᱢᱟᱱᱮ ᱱᱚᱣᱟ ᱵᱚᱦᱤ ᱠᱚᱫᱚ ᱚᱠᱚᱭ ᱟᱹᱜᱩᱭᱮᱫᱼᱟ, ᱱᱚᱣᱟ ᱵᱚᱦᱤ ᱱᱚᱰᱮ ᱡᱟᱦᱟᱸ ᱯᱟᱲᱦᱟᱣ ᱦᱩᱭᱩᱜ ᱠᱟᱱᱟ? ᱟᱨ ᱚᱱᱟ ᱡᱟᱦᱟᱸ ᱯᱟᱲᱦᱟᱣ ᱦᱩᱭᱩᱜ ᱠᱟᱱᱟ, ᱱᱚᱣᱟ ᱵᱚᱦᱤ ᱫᱚ ᱦᱟᱸᱜ TCS ᱜᱮ ᱮᱢ ᱟᱠᱟᱫᱼᱟᱭ ᱛᱟᱵᱚᱱ᱾ ᱟᱨ ᱡᱟᱦᱟᱱᱟᱜ ᱱᱚᱜᱼᱚᱭ ᱵᱚᱱ ᱧᱮᱞᱮᱫ ᱜᱮᱭᱟ, ᱱᱚᱣᱟ ᱟᱹᱠᱤᱞ ᱟᱦᱞᱟ ᱢᱤᱫᱴᱟᱝ ᱯᱚᱛᱚᱵ ᱠᱤᱱ ᱵᱮᱱᱟᱣ ᱟᱠᱟᱫᱼᱟ᱾ ᱟᱨ ᱱᱚᱣᱟ ᱨᱮᱫᱚ ᱡᱚᱛᱚ ᱞᱮᱠᱟᱱᱟᱜ ᱢᱮᱱᱟᱜᱼᱟ, ᱡᱟᱦᱟᱸ ᱛᱤᱱᱟᱹᱜ ᱟᱵᱚ ᱱᱟᱦᱟᱜ ᱞᱳᱭᱟᱨ ᱨᱮ ᱟᱵᱚ ᱜᱤᱫᱽᱨᱟᱹ ᱠᱚ ᱪᱮᱫᱚᱜ ᱨᱮᱭᱟᱜ ᱠᱟᱛᱷᱟ, ᱚᱱᱟ ᱫᱚ ᱥᱟᱱᱟᱢᱟᱜ ᱱᱚᱰᱮ ᱠᱤᱱ ᱮᱢ ᱟᱠᱟᱫᱼᱟ ᱟᱨ ᱚᱱᱟ ᱞᱮᱠᱟ ᱛᱮᱜᱮ ᱪᱮᱫ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾